ᱢᱤᱴᱤᱝ ᱢᱤᱪᱷᱤᱞ ᱛᱟᱞᱟᱛᱮ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱫᱚ ᱥᱟᱨᱦᱟᱣ ᱠᱚ ᱵᱟᱲᱟᱭ ᱦᱚᱪᱚ ᱠᱮᱫᱮᱭᱟ ᱠᱟᱨᱟᱢ ᱠᱚᱢᱤᱴᱤ ᱯᱟᱦᱴᱟ ᱠᱷᱚᱱ᱾ ᱠᱤᱪᱷᱩ ᱫᱤᱱ ᱢᱟᱲᱟᱝ ᱳᱭᱮᱥᱴ ᱵᱮᱝᱜᱚᱞ ᱥᱤᱨᱟᱹ ᱢᱚᱱᱛᱨᱤ ᱠᱟᱨᱟᱢ ᱯᱩᱡᱟ ᱞᱟᱹᱜᱤᱫ 25ᱥᱮ ᱥᱮᱯᱴᱮᱢᱵᱚᱨ ᱪᱷᱩᱴᱤ ᱪᱷᱟᱹᱴᱭᱟᱹᱨ ᱟᱠᱟᱫᱟ ᱟᱨ ᱚᱱᱟ ᱞᱟᱹᱜᱤᱫ ᱜᱮ ᱥᱟᱨᱦᱟᱣ ᱠᱚ ᱵᱟᱲᱟᱭ ᱦᱚᱪᱚ ᱠᱮᱫᱮᱭᱟ ᱟᱨ ᱠᱟᱨᱟᱢ ᱯᱩᱡᱟ ᱨᱮᱭᱟᱜ ᱡᱟᱛᱮ ᱜᱚᱲᱚ ᱠᱚ ᱧᱟᱢ ᱢᱟ, ᱚᱱᱟ ᱞᱟᱹᱜᱤᱫ ᱦᱚᱸᱠᱚ ᱟᱨᱫᱟᱥ ᱟᱠᱟᱱᱟ᱾ ᱚᱱᱟ ᱪᱤᱛᱟᱹᱨ ᱫᱚ ᱧᱮᱞ ᱞᱮᱱᱟ ᱳᱭᱮᱥᱴ ᱵᱮᱝᱜᱚᱞ ᱫᱚᱠᱠᱷᱤᱱ ᱫᱤᱱᱟᱡᱽᱯᱩᱨ ᱦᱚᱱᱚᱛ ᱨᱮᱭᱟᱜ ᱵᱟᱞᱩᱨᱜᱷᱟᱴ ᱨᱮ᱾ ᱵᱷᱟᱨᱚᱛ ᱫᱤᱥᱚᱢ ᱨᱮᱭᱟᱜ ᱡᱟᱦᱟᱸ ᱛᱤᱱᱟᱹᱜ ᱦᱚᱱᱚᱛ ᱯᱚᱱᱚᱛ ᱠᱚᱨᱮ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱢᱮᱱᱟᱜ ᱟᱠᱟᱫ ᱠᱚᱣᱟ, ᱥᱟᱱᱟᱢ ᱦᱚᱲ ᱜᱮ ᱵᱟᱝᱢᱟ ᱯᱨᱟᱠᱨᱤᱛᱤᱠ ᱯᱩᱡᱟᱹᱨᱤ ᱢᱮᱱᱛᱮ ᱠᱚ ᱞᱟᱹᱭᱚᱜᱼᱟ᱾ ᱚᱱᱟᱛᱮ ᱩᱱᱠᱩ ᱫᱚ ᱵᱤᱨ ᱵᱩᱨᱩ, ᱫᱟᱨᱮ ᱱᱟᱹᱲᱤ, ᱫᱟᱜ ᱮᱢᱟᱱ ᱠᱚᱠᱚ ᱯᱩᱡᱟᱹᱣᱟᱜᱼᱟ᱾ ᱠᱟᱛᱷᱟ ᱞᱮᱠᱟᱛᱮ ᱵᱟᱲᱟᱭᱚᱜ ᱠᱟᱱᱟ, ᱯᱨᱟᱠᱨᱤᱛᱤᱠ ᱢᱮᱱᱛᱮ ᱫᱚ ᱱᱚᱣᱟ ᱵᱟᱲᱟᱭᱚᱜ ᱠᱟᱱᱟ, ᱡᱟᱦᱟᱸ ᱫᱚ ᱟᱡ ᱟᱡᱛᱮ ᱥᱤᱨᱡᱟᱹᱣ ᱟᱠᱟᱱᱟ, ᱟᱡ ᱟᱡᱛᱮ ᱚᱢᱚᱱᱚᱜ ᱠᱟᱱᱟ, ᱟᱡ ᱟᱡᱛᱮ ᱦᱟᱨᱟ ᱵᱩᱨᱩᱜ ᱠᱟᱱᱟ᱾ ᱟᱡᱛᱮ ᱥᱤᱨᱡᱟᱹᱣᱟᱜ ᱫᱚ ᱯᱨᱟᱠᱨᱤᱛᱤᱠ ᱟᱨ ᱵᱳᱭᱜᱟᱱᱤᱠ ᱠᱚ ᱛᱮᱭᱟᱨ ᱟᱠᱟᱫ ᱥᱮ ᱢᱟᱹᱱᱢᱤ ᱠᱚ ᱛᱮᱭᱟᱨ ᱟᱠᱟᱫ ᱦᱚᱲ ᱫᱚ ᱠᱨᱤᱛᱤᱢ, ᱱᱚᱝᱠᱟ ᱜᱮᱠᱚ ᱦᱟᱹᱴᱤᱧ ᱟᱠᱟᱫᱟ᱾ ᱚᱱᱟᱛᱮ ᱟᱹᱫᱤᱵᱟᱹᱥᱤ ᱜᱟᱛᱟᱠ ᱨᱮᱱ ᱦᱚᱲ ᱠᱚᱫᱚ ᱟᱡᱛᱮ ᱚᱢᱚᱱ ᱟᱠᱟᱱ ᱡᱤᱱᱤᱥ ᱠᱚᱠᱚ ᱯᱩᱡᱟᱹᱣᱟᱜ ᱛᱮ ᱯᱨᱟᱠᱨᱤᱛᱤᱠ ᱯᱩᱡᱟᱹᱨᱤ ᱢᱮᱱᱛᱮ ᱠᱚ ᱞᱟᱹᱭᱚᱜᱼᱟ᱾ ᱚᱱᱠᱟᱜᱮ ᱢᱤᱫ ᱪᱤᱛᱟᱹᱨ ᱧᱮᱞᱚᱜᱼᱟ, ᱡᱟᱦᱟᱸ ᱫᱚ 25/10/2023 ᱛᱟᱹᱨᱤᱠᱷ ᱦᱤᱞᱳᱜ ᱟᱹᱫᱤᱵᱟᱹᱥᱤ ᱜᱟᱛᱟᱠ ᱨᱮᱱ ᱦᱚᱲ ᱫᱚ ᱠᱚᱨᱚᱢ ᱠᱚ ᱯᱩᱡᱟᱹᱭᱟ᱾ ᱠᱚᱨᱚᱢ ᱯᱩᱡᱟᱹ ᱨᱮᱫᱚ ᱩᱱᱠᱩ ᱠᱟᱨᱟᱢ ᱫᱟᱨᱮ ᱨᱮᱭᱟᱜ ᱰᱟᱹᱨ ᱠᱚ ᱯᱩᱡᱟᱹᱣᱟᱜᱼᱟ᱾ ᱠᱚᱨᱚᱢ ᱜᱚᱸᱥᱟᱭ ᱫᱚ ᱵᱟᱝᱢᱟ ᱫᱷᱚᱱ ᱫᱩᱨᱤᱵᱽ ᱥᱮ ᱟᱱᱟᱡ ᱠᱚᱨᱮᱱ ᱵᱚᱸᱜᱟ ᱵᱩᱨᱩ ᱠᱟᱱᱟᱭ᱾ ᱩᱱᱤ ᱡᱩᱫᱤ ᱠᱚ ᱯᱩᱡᱟᱹᱣᱟᱭ ᱠᱷᱟᱱ, ᱛᱟᱦᱚᱞᱮ ᱩᱱᱠᱩ ᱫᱚ ᱡᱚᱢ ᱧᱩ ᱛᱮ ᱵᱟᱝ ᱠᱚ ᱟᱱᱟᱴᱚᱜᱼᱟ᱾ ᱟᱠᱚᱣᱟᱜ ᱵᱟᱹᱫᱽ ᱵᱟᱹᱭᱦᱟᱹᱲ ᱨᱮᱭᱟᱜ ᱡᱟᱦᱟᱸ ᱟᱱᱟᱡ ᱠᱚ ᱨᱚᱦᱚᱭ ᱟᱠᱟᱫ, ᱚᱱᱟ ᱦᱚᱸ ᱱᱟᱭᱛᱮ ᱱᱟᱯᱟᱭ ᱛᱮ ᱦᱩᱭᱩᱜᱼᱟ, ᱡᱟᱦᱟᱱ ᱠᱚᱥᱴᱚ ᱵᱟᱝ ᱦᱩᱭᱩᱜ ᱛᱟᱠᱚᱣᱟ, ᱡᱟᱦᱟᱱ ᱮᱴᱠᱮᱴᱚᱬᱮ ᱨᱮ ᱵᱟᱝ ᱠᱚ ᱯᱟᱲᱟᱜᱼᱟ, ᱫᱩᱠ ᱵᱤᱯᱚᱫ ᱵᱟᱝ ᱦᱩᱭᱩᱜᱼᱟ᱾ ᱚᱱᱟᱛᱮ ᱵᱟᱝᱢᱟ ᱠᱚᱨᱚᱢ ᱯᱩᱡᱟᱹ ᱫᱚ ᱟᱹᱰᱤ ᱨᱟᱹᱥᱠᱟᱹ ᱨᱚᱢᱚᱡᱽ ᱥᱟᱞᱟᱜ ᱠᱚ ᱠᱚᱨᱟᱣᱟ᱾ ᱵᱟᱲᱟᱭᱚᱜ ᱠᱟᱱᱟ, ᱠᱚᱨᱚᱢ ᱯᱩᱡᱟᱹ ᱚᱠᱛᱚ ᱫᱚ ᱟᱹᱰᱤ ᱛᱮᱫ ᱜᱮ ᱱᱤᱭᱚᱢ ᱱᱮᱢᱟᱪᱟᱨ ᱢᱟᱱᱟᱣ ᱠᱟᱛᱮ ᱜᱮᱠᱚ ᱠᱚᱨᱟᱣᱟ᱾ ᱢᱚᱬᱮ ᱢᱟᱦᱟ ᱩᱯᱟᱹᱥᱟ ᱛᱤᱨᱟᱹᱥᱟ ᱛᱟᱦᱮᱸ ᱠᱟᱛᱮ ᱜᱮ ᱩᱱᱠᱩ ᱫᱚ ᱠᱚᱨᱚᱢ ᱯᱩᱡᱟᱹ ᱠᱚ ᱠᱚᱨᱟᱣᱟ᱾ ᱠᱚᱨᱚᱢ ᱯᱩᱡᱟᱹ ᱚᱠᱛᱚ ᱡᱟᱦᱟᱸ ᱡᱟᱦᱟᱸ ᱠᱚ ᱞᱟᱹᱠᱛᱤᱭᱟᱱᱟᱜ ᱡᱤᱱᱤᱥ ᱛᱟᱦᱮᱱᱟ, ᱥᱟᱱᱟᱢ ᱜᱮᱠᱚ ᱥᱟᱵ ᱥᱟᱢᱴᱟᱣᱟ᱾ ᱤᱱᱟᱹ ᱛᱟᱭᱚᱢ ᱜᱮ ᱵᱚᱸᱜᱟ ᱵᱩᱨᱩ ᱠᱟᱹᱢᱤ ᱦᱚᱨᱟ ᱫᱚᱠᱚ ᱯᱷᱮᱰᱚᱜᱼᱟ᱾ ᱢᱮᱱᱠᱷᱟᱱ ᱛᱤᱦᱤᱧ ᱫᱚ ᱫᱚᱠᱠᱷᱤᱱ ᱫᱤᱱᱟᱡᱽᱯᱩᱨ ᱦᱚᱱᱚᱛ ᱨᱮᱭᱟᱜ ᱵᱟᱞᱩᱨᱜᱷᱟᱴ ᱥᱚᱦᱚᱨ ᱨᱮ ᱠᱚᱨᱚᱢ ᱠᱚᱢᱤᱴᱤ ᱠᱚ ᱢᱤᱪᱷᱤᱞ ᱠᱮᱫᱟ ᱟᱨ ᱢᱤᱪᱷᱤᱞ ᱛᱟᱞᱟᱛᱮ ᱯᱚᱥᱪᱤᱢ ᱵᱚᱝᱜᱚ ᱥᱚᱨᱠᱟᱨ ᱫᱚ ᱥᱟᱨᱦᱟᱣ ᱠᱚ ᱵᱟᱰᱟᱭ ᱦᱚᱪᱚ ᱠᱮᱫᱮᱭᱟ᱾ ᱚᱱᱟ ᱥᱟᱶ ᱥᱟᱶᱛᱮ ᱟᱠᱚᱣᱟᱜ ᱫᱟᱹᱵᱤ ᱥᱟᱠᱟᱢ ᱦᱚᱸᱠᱚ ᱥᱚᱫᱚᱨ ᱠᱮᱫᱟ᱾ ᱵᱟᱲᱟᱭᱚᱜ ᱠᱟᱱᱟ, ᱠᱤᱪᱷᱩ ᱫᱤᱱ ᱢᱟᱲᱟᱝ ᱨᱮ ᱯᱚᱥᱪᱤᱢ ᱵᱚᱝᱜᱚ ᱨᱮᱱ ᱥᱚᱨᱠᱟᱨ ᱢᱚᱢᱚᱛᱟ ᱵᱮᱱᱟᱨᱡᱤ ᱫᱚ ᱠᱚᱨᱚᱢ ᱯᱩᱡᱟᱹ ᱵᱟᱠᱷᱨᱟ ᱛᱮ ᱪᱷᱩᱴᱤ ᱨᱮᱭᱟᱜ ᱠᱟᱛᱷᱟ ᱮ ᱪᱷᱟᱹᱴᱭᱟᱹᱨ ᱟᱠᱟᱫᱟ᱾ ᱚᱱᱟ ᱞᱟᱹᱜᱤᱫ ᱛᱮ ᱟᱹᱫᱤᱵᱟᱹᱥᱤ ᱜᱟᱛᱟᱠ ᱨᱮᱱ ᱦᱚᱲ ᱫᱚ ᱯᱚᱥᱪᱤᱢ ᱵᱚᱝᱜᱚ ᱨᱮᱱ ᱥᱚᱨᱠᱟᱨ ᱥᱟᱨᱦᱟᱣ ᱠᱚ ᱵᱟᱲᱟᱭ ᱦᱚᱪᱚᱭᱮ ᱠᱟᱱᱟ᱾ আমাদের পশ্চিমবঙ্গ সরকারের মাননীয় মুখ্যমন্ত্রী যে এই করম পূজাকে যথাযথ মর্যাদা দিয়ে আদিবাসী সম্প্রদায়ের জন্য যে সার্বিক, মানে টোটাল ছুটি ঘোষণা করেছেন, এর জন্য আমরা মাননীয় মুখ্যমন্ত্রী মহাশয়কে আমাদের আদিবাসী সমাজের পক্ষ থেকে অনেক অনেক ধন্যবাদ জানাই। আজকে কি সেই উদ্দেশ্যে মিছিল? তার সঙ্গে আমরা ধন্যবাদ জানাই এবং পাশাপাশি আমরা দাবি রাখছি যাতে এই করম পূজার ছুটিটাকে সারা বছরের জন্য, বরাবরের জন্য দেওয়া হয় এবং আমাদের অন্যান্য পুজোর জন্য যেভাবে আর্থিক সহযোগিতা করা হচ্ছে আমাদের পশ্চিমবঙ্গ সরকারের পক্ষ থেকে, আমরা ঠিক আদিবাসী সমাজের পক্ষ থেকে এটাই বলতে চাই যে আদিবাসীদের কৃষ্টি কালচার হারিয়ে যাচ্ছে, হারিয়ে যেতে বসেছে। তাই আমরা সরকারের কাছ থেকে আর্থিক সাহায্য চাই যাতে আমাদের এই আমরা পরম্পরাগত যে আমাদের ধর্মীয় অনুষ্ঠানগুলো রয়েছে, সেই অনুষ্ঠানগুলোকে আমরা যাতে বাঁচিয়ে রাখতে পারি। এই জন্য আমরা মুখ্যমন্ত্রী মমতা বন্দ্যোপাধ্যায়ের কাছে আমরা আর্থিক সাহায্য এবং এই ছুটিটাকে বরাবরের জন্য ঘোষণা করার আবেদন জানাচ্ছি। ᱢᱤᱪᱷᱤᱞ ᱢᱤᱴᱤᱝ ᱨᱮ ᱥᱮᱞᱮᱫ ᱟᱠᱟᱱ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱲᱟᱭᱚᱜ ᱠᱟᱱᱟ, ᱮᱴᱟᱜ ᱜᱟᱛᱟᱠ ᱨᱮᱱ ᱦᱚᱲ ᱡᱟᱦᱟᱸ ᱞᱮᱠᱟ ᱫᱮᱵᱤ ᱯᱩᱡᱟᱹ ᱞᱟᱹᱜᱤᱫ ᱛᱮ ᱜᱚᱲᱚ ᱜᱚᱯᱲᱚᱭ ᱮᱢᱟ ᱠᱚ ᱠᱟᱱᱟ, ᱚᱱᱠᱟ ᱜᱮ ᱡᱟᱛᱮ ᱠᱚᱨᱚᱢ ᱯᱩᱡᱟᱹ ᱵᱟᱠᱷᱨᱟ ᱛᱮᱦᱚᱸ ᱟᱹᱫᱤᱵᱟᱹᱥᱤ ᱜᱟᱛᱟᱠ ᱨᱮᱱ ᱦᱚᱲ ᱜᱚᱲᱚ ᱜᱚᱯᱲᱚᱭ ᱮᱢᱟ ᱠᱚ ᱢᱟ᱾ ᱯᱚᱥᱪᱤᱢ ᱵᱚᱝᱜᱚ ᱨᱮᱱ ᱥᱤᱮᱢ ᱚᱱᱟ ᱠᱟᱛᱷᱟ ᱜᱮ ᱠᱚ ᱨᱚᱲ ᱨᱟᱠᱟᱵ ᱟᱠᱟᱫᱟ, ᱚᱱᱟ ᱜᱮᱠᱚ ᱫᱟᱹᱵᱤ ᱟᱠᱟᱫᱟ᱾ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱯᱚᱥᱪᱤᱢ ᱵᱚᱝᱜᱚ ᱥᱚᱨᱠᱟᱨ ᱡᱩᱫᱤ ᱩᱱᱠᱩ ᱜᱚᱲᱚᱭ ᱮᱢ ᱠᱮᱠᱚᱣᱟ, ᱛᱟᱦᱚᱞᱮ ᱟᱹᱰᱤ ᱛᱮᱫ ᱜᱮ ᱵᱷᱟᱹᱜᱤ ᱦᱩᱭ ᱠᱚᱜᱼᱟ᱾ ᱫᱚᱠᱠᱷᱤᱱ ᱫᱤᱱᱟᱡᱽᱯᱩᱨ ᱠᱷᱚᱱ ᱥᱚᱱᱛᱩ ᱫᱟᱥᱟᱜ ᱨᱤᱯᱳᱨᱴ, ᱴᱨᱟᱭᱤᱵᱽ ᱴᱤᱵᱷᱤ᱾